ᱟᱞᱮ ᱥᱮᱫ ᱵᱮᱥᱤ ᱫᱚ ᱵᱟᱭ ᱥᱟᱺᱜᱤᱧᱟ, ᱟᱫᱚ ᱟᱹᱭᱩᱵ ᱵᱮᱲᱟ ᱜᱮᱞᱮ ᱚᱰᱚᱠ ᱟᱠᱟᱱᱟ, ᱛᱚ ᱚᱱᱟ ᱞᱟᱹᱜᱤᱫ᱾ बड़ा गाड़ी लाते तो नीचे घुमाते हैं। थोड़ा आगे कीजिए, पीछे कीजिए और टर्न करना। ᱠᱚᱜᱮ ᱡᱚᱦᱟᱨ᱾ ᱟᱨ ᱟᱹᱰᱤ ᱵᱟᱝ ᱴᱷᱤᱠ ᱥᱤᱛᱩᱝ ᱠᱟᱱᱟ᱾ ᱤᱧ ᱱᱤᱛᱚᱜ ᱪᱟᱞᱟᱜ ᱠᱟᱹᱱᱟᱹᱧ ᱟᱛᱨᱟ ᱵᱟᱹᱵᱩ ᱟᱹᱜᱩ ᱥᱮ, ᱟᱨ ᱱᱤᱛᱚᱜ ᱵᱟᱡᱟᱜ ᱠᱟᱱᱟ 2ᱴᱟ᱾ ᱥᱤᱛᱩᱝ ᱠᱟᱱᱟ ᱟᱹᱰᱤ ᱥᱚᱠᱛᱚ, ᱪᱟᱨᱟᱴ ᱪᱟᱨᱟᱴ᱾ ᱱᱚᱰᱮ ᱠᱷᱚᱡ ᱫᱚ ᱵᱟᱭ ᱧᱮᱞᱚᱜ᱾ ᱛᱚ ᱪᱚᱞᱚ ᱪᱟᱞᱟᱜ ᱟᱹᱧ ᱥᱮ᱾ ᱫᱟᱠᱟ ᱥᱚᱠᱛᱚ ᱨᱮᱸᱜᱮᱡ ᱟᱠᱟᱫᱤᱧᱟ ᱦᱮᱸ ᱥᱮ᱾ ᱱᱤᱛᱚᱜ ᱤᱧ ᱚᱱᱛᱮ ᱪᱟᱞᱟᱣ ᱞᱮᱱ ᱛᱟᱦᱮᱸ, ᱚᱱᱛᱮ ᱠᱷᱚᱡ ᱛᱚᱨᱟ᱾ ᱛᱚ ᱱᱚᱰᱮ ᱠᱷᱚᱡ ᱧᱮᱞᱚᱜ ᱜᱮᱭᱟ ᱱᱮᱛᱮ ᱨᱮ᱾ चलो। ᱟᱨ ᱯᱟᱞᱮ ᱠᱚ ᱱᱟ᱾ ᱥᱤᱛᱩᱝ ᱠᱟᱱᱟ ᱥᱚᱠᱛᱚ, ᱪᱮᱫ ᱞᱮᱠᱟ ᱜᱚᱨᱚᱢ ᱠᱟᱱᱟ᱾ ᱟᱨ ᱮᱱᱟᱝ ᱤᱧ ᱪᱟᱞᱟᱣ ᱞᱮᱱᱟ 12 ᱵᱟᱡᱮ, ᱚᱱᱟ ᱪᱤᱠᱟᱹ ᱱᱚᱣᱟ ᱯᱩᱨᱟᱹ ᱱᱚᱣᱟ ᱰᱨᱮᱥ ᱛᱮᱜᱮ ᱪᱟᱞᱟᱜ ᱟᱞᱮ ᱥᱮ ᱟᱨ ᱛᱮᱦᱮᱧ ᱫᱚ ᱟᱞᱮ ᱫᱤᱥᱚᱢ ᱪᱟᱞᱟᱜ ᱠᱟᱱᱟᱞᱮ᱾ ᱟᱹᱰᱤ ᱟᱹᱰᱤ ᱥᱟᱢᱟᱱ ᱠᱚ ᱯᱩᱨᱟᱹ ᱯᱮᱠ ᱴᱷᱤᱠ ᱟᱠᱟᱫ ᱞᱮ ᱥᱟᱢᱟᱱ ᱠᱚ᱾ ᱱᱤᱛᱚᱜ ᱚᱱᱟ ᱠᱚ ᱤᱭᱟᱹ ᱦᱩᱭᱩᱜᱼᱟ ᱟᱨ ᱪᱟᱞᱟᱣ ᱠᱟᱛᱮ ᱫᱟᱠᱟ ᱢᱟᱱᱮ ᱡᱚᱢ ᱦᱩᱭᱩᱜᱼᱟ ᱨᱟᱹᱥᱠᱟᱹ᱾ ᱟᱨ ᱥᱤᱛᱩᱝ ᱠᱟᱱᱟ, ᱟᱹᱰᱤ ᱥᱤᱛᱩᱝ᱾ ᱞᱮᱠᱟ ᱛᱚ ᱫᱟᱱᱟ ᱟᱱᱮ ᱛᱟᱱᱮ ᱪᱟᱯᱟᱫ ᱜᱤᱰᱤ ᱠᱟᱜ ᱢᱮ᱾ ᱟᱨ ᱡᱩᱛᱟ ᱢᱮᱥᱟ ᱢᱚᱡᱟ ᱢᱮᱥᱟ ᱪᱮᱫ ᱞᱮᱠᱟ ᱪᱟᱯᱟᱫ ᱜᱤᱰᱤ ᱠᱟᱜ ᱠᱟᱱᱟ᱾ ᱪᱚᱞᱚ, ᱦᱤᱡᱩᱜ ᱢᱮ, ᱴᱟᱭᱤᱴ ᱛᱩᱫ ᱠᱟᱜ ᱢᱮ᱾ ᱟᱨ ᱱᱚᱛᱮ ᱨᱮ ᱡᱟᱦᱟᱸ ᱛᱤᱱᱟᱹᱜ ᱫᱤᱥᱚᱢ ᱞᱮ ᱤᱫᱤᱭᱟ, ᱡᱚᱛᱚ ᱱᱚᱜᱼᱚᱭ ᱥᱟᱢᱟᱱ ᱠᱚᱞᱮ ᱯᱮᱠ ᱟᱠᱟᱫᱼᱟ ᱱᱚᱛᱮ ᱨᱮ, ᱥᱮ ᱱᱚᱜᱼᱚᱭ ᱢᱩᱲᱤ ᱵᱚᱨᱟ ᱠᱚ, ᱟᱨ ᱱᱚᱛᱮ ᱨᱮ ᱱᱚᱣᱟ ᱪᱮᱫ ᱠᱚ ᱴᱩᱝᱠᱤ ᱠᱚ ᱮᱢᱟᱱ ᱛᱮᱱᱟᱜ ᱠᱚ, ᱟᱨ ᱱᱚᱛᱮ ᱨᱮ ᱥᱚᱵᱽᱡᱤ ᱠᱚ ᱢᱮᱱᱟᱜᱼᱟ᱾ ᱡᱟᱦᱟᱸ ᱛᱤᱱᱟᱹᱜ ᱜᱮ ᱢᱚᱛᱞᱚᱵ ᱢᱤᱫᱴᱤᱡ ᱵᱷᱟᱸᱰᱟᱱ ᱨᱮ ᱞᱟᱜᱟᱜᱼᱟ, ᱡᱚᱛᱚ ᱥᱟᱢᱟᱱ ᱢᱮᱱᱟᱜᱼᱟ ᱱᱚᱰᱮ ᱥᱮ᱾ ᱟᱨ ᱡᱚᱛᱚ ᱱᱚᱛᱮ ᱠᱷᱚᱡ ᱜᱮ ᱤᱫᱤ ᱦᱩᱭᱩᱜ ᱠᱟᱱᱟ, ᱯᱮᱠᱤᱝ ᱴᱷᱤᱠ ᱟᱠᱟᱱᱟ᱾ ᱛᱚ ᱵᱷᱟᱹᱜᱤ᱾ ᱠᱟᱱᱟᱞᱮ ᱥᱮ, ᱵᱮᱥᱤ ᱫᱚ ᱵᱟᱭ ᱥᱟᱺᱜᱤᱧᱟ, ᱟᱫᱚ ᱟᱹᱭᱩᱵ ᱵᱮᱲᱟ ᱜᱮᱞᱮ ᱚᱰᱚᱠ ᱟᱠᱟᱱᱟ, ᱛᱚ ᱚᱱᱟ ᱞᱟᱹᱜᱤᱫ᱾ हम लोग बड़ा गाड़ी लाते हैं तो नीचे घुमाते हैं। थोड़ा आगे कीजिए, पीछे कीजिए, टर्न कर लीजिए। हाँ, यही है। ᱟᱯᱮ ᱟᱨ ᱱᱚᱛᱮ᱾ ᱦᱚᱞᱟ ᱢᱟᱱᱮ ᱧᱤᱫᱟᱹᱭᱮᱱᱟ, ᱵᱷᱤᱰᱤᱭᱳ ᱵᱟᱹᱧ ᱢᱩᱪᱟᱹᱫ ᱫᱟᱲᱮᱭᱟᱫᱟ᱾ ᱛᱮᱦᱮᱧ ᱫᱚ ᱫᱚᱥᱟᱨ ᱫᱤᱱ ᱠᱟᱱᱟ᱾ ᱥᱮ ᱱᱚᱜᱼᱚᱭ ᱱᱚᱛᱮ ᱨᱮ ᱪᱮᱫ ᱫᱟᱨᱮ ᱠᱚ ᱜᱮᱫ ᱵᱟᱲᱟᱭᱮᱫ ᱠᱟᱱᱟ ᱠᱚ, ᱧᱮᱞ ᱵᱟᱲᱟᱭ ᱥᱟᱯᱷᱟ ᱦᱩᱭᱩᱜᱼᱟ᱾ ᱱᱚᱛᱮ ᱨᱮ ᱴᱮᱱᱴ ᱠᱚ ᱵᱮᱱᱟᱣ ᱦᱩᱭᱩᱜᱼᱟ, ᱚᱱᱟ ᱞᱟᱹᱜᱤᱫ ᱥᱟᱯᱲᱟᱣ ᱦᱩᱭᱩᱜ ᱠᱟᱱᱟ ᱱᱚᱛᱮ᱾ ᱟᱨ ᱱᱚᱜᱼᱚᱭ ᱥᱮᱛᱟᱜ ᱨᱮ ᱵᱤᱴᱤ ᱫᱚᱭ ᱡᱚᱜᱮᱜᱼᱟᱭ ᱥᱮ ᱪᱮᱫ ᱥᱟᱯᱷᱟ ᱦᱩᱭᱩᱜ ᱠᱟᱱᱟ᱾ ᱟᱨ ᱱᱤᱛᱚᱜ ᱫᱚ ᱱᱚᱛᱮ ᱞᱤᱧ ᱦᱮᱡ ᱟᱠᱟᱱᱟ ᱥᱮ ᱵᱟᱹᱫᱽ ᱞᱟᱛᱟᱨ ᱥᱮᱫ, ᱟᱞᱮ ᱚᱲᱟᱜ ᱞᱟᱛᱟᱨ ᱥᱮᱫ᱾ ᱟᱨ ᱱᱚᱛᱮ ᱠᱷᱚᱱ ᱵᱩᱨᱩ ᱟᱹᱰᱤ ᱪᱮᱦᱨᱟ ᱧᱮᱞᱚᱜ ᱠᱟᱱᱟ, ᱧᱮᱞ ᱫᱟᱲᱮᱭᱟᱜ ᱠᱟᱱᱟ ᱯᱮ? ᱟᱹᱰᱤ ᱪᱮᱦᱨᱟ ᱪᱚᱨᱚᱠ ᱧᱮᱞᱚᱜ ᱠᱟᱱᱟ᱾ ᱦᱟᱱᱛᱮᱱᱟᱜ ᱧᱮᱞ ᱫᱟᱲᱮᱭᱟᱜ, ᱚᱱᱛᱮ ᱨᱮ ᱵᱩᱨᱩ ᱠᱚ ᱟᱹᱰᱤ ᱪᱮᱦᱨᱟ ᱧᱮᱞᱚᱜ ᱠᱟᱱᱟ᱾ ᱪᱟᱨᱚ ᱫᱷᱟᱨ ᱵᱩᱨᱩ ᱜᱮ ᱧᱮᱞᱚᱜ ᱠᱟᱱᱟ᱾ ᱪᱟᱸᱫᱚ ᱟᱹᱣᱨᱤ ᱨᱟᱠᱟᱵᱟᱭ ᱥᱮ᱾ ᱟᱨ ᱱᱤᱛᱚᱜ ᱫᱚ ᱜᱩᱨᱤᱡ ᱪᱟᱹᱞᱩ ᱦᱩᱭ ᱟᱠᱟᱱᱟ, ᱜᱩᱨᱤᱡ ᱦᱩᱭᱩᱜ ᱠᱟᱱᱟ ᱥᱮ᱾ ᱛᱚ ᱜᱚᱴᱟ ᱦᱩᱭᱮᱱᱟ, ᱵᱷᱤᱛᱤᱨ ᱠᱚᱫᱚ ᱜᱚᱴᱟ ᱚᱲᱟᱜ ᱠᱚᱫᱚᱞᱮ ᱜᱩᱨᱤᱡ ᱠᱮᱜᱼᱟ᱾ ᱟᱨ ᱟᱹᱛᱩ ᱫᱤᱥᱚᱢ ᱚᱲᱟᱜ ᱢᱟ ᱵᱟᱰᱟᱭ ᱜᱮᱭᱟ ᱵᱚᱱ, ᱜᱩᱨᱤᱡ ᱛᱮᱜᱮ ᱵᱚᱱ ᱤᱭᱟᱹᱭᱟ ᱥᱮ᱾ ᱱᱚᱛᱮ ᱫᱚ ᱥᱤᱨᱢᱤᱴ ᱚᱲᱟᱜ ᱠᱚ ᱛᱟᱞᱮ ᱵᱟᱹᱱᱩᱜ ᱟᱱᱟ, ᱛᱚ ᱚᱱᱟ ᱞᱟᱹᱜᱤᱫ ᱥᱮ ᱜᱩᱨᱤᱡ ᱛᱮᱜᱮ ᱜᱚᱴᱟ ᱜᱩᱨᱤᱡ ᱦᱩᱭᱩᱜᱼᱟ ᱜᱚᱴᱟ᱾ ᱟᱨ ᱵᱟᱦᱨᱮ ᱥᱮᱫ ᱠᱚᱫᱚ ᱵᱤᱴᱤ ᱛᱟᱠᱚ ᱠᱚ ᱜᱩᱨᱤᱡᱮᱜᱼᱟ ᱥᱮ, ᱟᱨ ᱤᱧ ᱫᱚ ᱱᱚᱛᱮ ᱨᱟᱪᱟ ᱥᱮᱫ ᱟᱨ ᱚᱲᱟᱜ ᱠᱚᱧ ᱜᱩᱨᱤᱡ ᱠᱮᱜᱼᱟ᱾ ᱛᱚ ᱚᱲᱟᱜ ᱠᱚᱫᱚ ᱦᱩᱭ ᱠᱮᱜᱼᱟᱹᱧ ᱦᱮᱸ ᱥᱮ᱾ ᱟᱨ ᱨᱟᱪᱟ ᱱᱤᱛᱚᱜ ᱵᱟᱹᱠᱤ ᱢᱮᱱᱟᱜᱼᱟ᱾ ᱟᱨ ᱱᱚᱜᱼᱚᱭ ᱵᱷᱤᱛ ᱠᱚᱫᱚ ᱱᱟᱜ ᱯᱚᱴᱟᱜ ᱯᱚᱴᱟᱜ ᱟᱠᱟᱱ ᱜᱮᱭᱟ ᱥᱮ, ᱪᱤᱠᱟᱹ ᱫᱟᱜᱮᱜᱼᱟ ᱛᱚ ᱫᱚᱢᱮ, ᱮᱢᱱᱤ ᱫᱤᱱ ᱢᱤᱫ ᱫᱤᱱ ᱵᱟᱨᱥᱤᱧ ᱪᱷᱟᱰᱟᱭᱟ ᱟᱨ ᱮᱢᱱᱤ ᱡᱚᱛᱚ ᱫᱤᱱ ᱜᱮ ᱫᱟᱜ ᱧᱩᱨᱮᱫ ᱜᱮᱭᱟᱭ ᱥᱮ᱾ ᱟᱨᱦᱚᱸ ᱫᱟᱜ ᱠᱚ ᱯᱟᱞᱮ ᱢᱮᱱᱟᱜ ᱜᱮᱭᱟ ᱱᱟᱜ, ᱨᱤᱢᱤᱞ ᱨᱤᱢᱤᱞᱮᱫ ᱜᱮᱭᱟᱭ ᱥᱮ᱾ ᱟᱨ ᱛᱮᱦᱮᱧ ᱦᱚᱸ ᱦᱟᱞᱠᱟ ᱦᱟᱞᱠᱟ ᱨᱤᱢᱤᱞ ᱟᱠᱟᱫ, ᱩᱱᱟᱹᱜ ᱫᱚ ᱵᱮᱥᱤ ᱫᱚ ᱵᱟᱝ ᱥᱤᱛᱩᱝ ᱟᱠᱟᱫ᱾ ᱟᱨ ᱱᱚᱜᱼᱚᱭ ᱦᱩᱭ ᱡᱟᱦᱟᱱ ᱮᱱᱟ, ᱟᱨ ᱱᱤᱛᱚᱜ ᱥᱟᱰᱮ ᱠᱟᱱᱟ ᱯᱟᱞᱮᱱ 9:30 ᱜᱟᱱ ᱦᱩᱭᱩᱜ ᱠᱟᱱᱟ ᱴᱟᱭᱤᱢ ᱦᱮᱸ ᱥᱮ, ᱦᱩᱭ ᱡᱟᱦᱟᱱ ᱮᱱᱟ᱾ ᱟᱨ ᱦᱤᱡᱩᱜ ᱞᱟᱹᱜᱤᱫ ᱱᱟᱜ ᱠᱚ ᱢᱮᱱ ᱟᱠᱟᱫ ᱠᱚ, ᱛᱚ ᱟᱹᱰᱤ ᱦᱚᱨᱚᱵᱚᱨᱚ ᱦᱩᱭᱱᱟ᱾ ᱵᱟᱥ ᱱᱚᱛᱮ ᱜᱮ ᱞᱟᱥᱴ ᱢᱮᱱᱟᱜᱼᱟ, ᱱᱚᱣᱟ ᱦᱩᱭᱮᱱ ᱠᱷᱟᱱ ᱫᱚ ᱡᱚᱛᱚ ᱜᱩᱨᱤᱡ ᱠᱚᱫᱚ ᱠᱟᱹᱢᱤ ᱦᱩᱭᱱᱟ᱾ ᱞᱟᱜᱮ ᱩᱥᱠᱮ ᱵᱟᱫ ᱦᱟᱱᱟ ᱛᱮᱦᱮᱧ ᱦᱚᱲᱟᱜ ᱠᱟᱹᱢᱤ ᱦᱚᱲᱟᱜ ᱠᱚ ᱤᱭᱟᱹ ᱥᱴᱟᱨᱴ ᱦᱩᱭᱩᱜᱼᱟ ᱥᱮ᱾ ᱟᱨ ᱪᱚᱞᱚ ᱛᱚᱵᱮ ᱜᱩᱨᱤᱡ ᱞᱮᱜᱮ, ᱟᱯᱮ ᱵᱷᱤᱰᱤᱭᱳ ᱠᱚ ᱢᱟ ᱥᱮ ᱠᱤᱪᱷᱩ ᱧᱮᱞ ᱯᱮ᱾